ᱴᱷᱤᱠ ᱜᱮᱠᱚ ᱢᱮᱱ ᱠᱟᱜᱼᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱢᱚᱡᱟᱜ ᱠᱟᱹᱢᱤ ᱛᱮᱜᱮ ᱛᱟᱦᱮᱱ ᱢᱮ, ᱫᱷᱚᱱ ᱟᱨ ᱫᱚᱞᱚᱛ ᱞᱟᱹᱜᱤᱫ ᱫᱚ ᱟᱞᱚᱢ ᱪᱤᱱᱛᱟᱹᱜᱼᱟ᱾ ᱵᱚᱭᱦᱟ, ᱡᱩᱫᱤ ᱟᱢ ᱢᱚᱡᱟᱜ ᱠᱟᱹᱢᱤ ᱛᱮᱜᱮᱢ ᱛᱟᱦᱮᱱᱟ ᱵᱟᱝ, ᱛᱚᱵᱮ ᱠᱷᱟᱱ ᱫᱷᱚᱱ ᱟᱨ ᱫᱚᱞᱚᱛ ᱫᱚ ᱟᱡ ᱛᱮᱜᱮ ᱦᱤᱡᱩᱜᱼᱟ᱾ ᱵᱚᱭᱦᱟ, ᱡᱩᱫᱤ ᱵᱟᱢ ᱯᱟᱹᱛᱭᱟᱹᱜ ᱠᱟᱱᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟᱜᱮ ᱢᱤᱫᱴᱮᱡ ᱟᱛᱳ ᱨᱮ ᱟᱹᱰᱤ ᱢᱟᱨᱟᱝ ᱨᱟᱡᱟᱭ ᱛᱟᱦᱮᱸ ᱠᱟᱱᱟ᱾ ᱟᱨ ᱩᱱᱤ ᱨᱟᱡᱟ ᱫᱚ ᱟᱡ ᱨᱮᱱ ᱯᱨᱚᱡᱟ ᱟᱹᱰᱤ ᱟᱸᱴᱮ ᱫᱩᱞᱟᱹᱲᱮᱫ ᱠᱚ ᱛᱟᱦᱮᱱᱟ, ᱢᱟᱱᱮ ᱫᱩᱠ ᱨᱮ, ᱥᱩᱠ ᱨᱮ, ᱵᱩᱜᱤ ᱨᱮ, ᱵᱟᱹᱲᱤᱡ ᱨᱮ, ᱥᱟᱱᱟᱢᱟᱜ ᱨᱮ ᱜᱚᱲᱚ ᱟᱠᱚ ᱠᱟᱱ ᱛᱟᱦᱮᱱᱟ᱾ ᱟᱹᱰᱤ ᱟᱸᱴᱮ ᱫᱩᱞᱟᱹᱲᱮᱫ ᱠᱚ ᱛᱟᱦᱮᱱᱟ᱾ ᱟᱫᱚ ᱵᱚᱭᱦᱟ, ᱩᱱᱤ ᱨᱟᱡᱟ ᱢᱤᱫ ᱫᱤᱱᱮ ᱜᱚᱴᱟ ᱠᱮᱫᱟ ᱡᱮ ᱜᱟᱯᱟ ᱫᱚ ᱤᱧ ᱨᱮᱱ ᱯᱨᱚᱡᱟᱧ ᱧᱮᱞ ᱟᱹᱜᱩ ᱠᱚᱣᱟ, ᱪᱮᱫ ᱞᱮᱠᱟ ᱢᱮᱱᱟᱜ ᱠᱚᱣᱟ᱾ ᱟᱫᱚ ᱵᱚᱭᱦᱟ, ᱫᱚᱥᱟᱨ ᱦᱤᱞᱳᱜ ᱩᱱᱤ ᱨᱟᱡᱟ ᱟᱡ ᱨᱮᱱ ᱥᱚᱭᱱᱤᱠ ᱥᱟᱶᱛᱮ ᱯᱨᱚᱡᱟ ᱧᱮᱞ ᱞᱟᱹᱜᱤᱫ ᱮ ᱩᱰᱩᱠ ᱮᱱᱟ᱾ ᱟᱫᱚ ᱵᱚᱭᱦᱟ, ᱫᱟᱬᱟ ᱫᱟᱬᱟ ᱛᱮ ᱨᱟᱡᱟᱣᱟᱜ ᱟᱝᱜᱽᱨᱚᱵ ᱨᱮᱭᱟᱜ ᱢᱤᱫᱴᱮᱡ ᱵᱟᱴᱚᱱ ᱫᱚ ᱞᱟᱲᱟᱭᱮᱱ ᱛᱟᱭᱟ᱾ ᱟᱫᱚ ᱵᱚᱭᱦᱟ, ᱞᱟᱲᱟᱭᱮᱱ ᱛᱟᱭ ᱠᱷᱟᱡ ᱨᱟᱡᱟᱭ ᱟᱥ ᱵᱟᱥᱟᱣ ᱮᱱᱟ, ᱢᱮᱱᱫᱟᱭ, "ᱱᱤᱛᱚᱜ ᱫᱚ ᱚᱠᱟᱨᱤᱧ ᱨᱚᱜ ᱦᱚᱪᱚᱭᱟ? ᱱᱤᱭᱟᱹ ᱟᱰᱮ ᱯᱟᱥᱮ ᱨᱮ ᱫᱟᱹᱨᱡᱤ ᱢᱮᱱᱟᱜ ᱠᱚᱣᱟ ᱥᱮ ᱵᱟᱹᱱᱩᱜ ᱠᱚᱣᱟ?" ᱟᱫᱚ ᱵᱚᱭᱦᱟ, ᱩᱱᱤ ᱨᱟᱡᱟ ᱟᱡ ᱨᱮᱱ ᱥᱚᱭᱱᱤᱠ ᱮ ᱢᱮᱛᱟ ᱠᱚ ᱠᱟᱱᱟ, "ᱱᱤᱭᱟᱹ ᱟᱰᱮ ᱯᱟᱥᱮ ᱨᱮ ᱧᱮᱞ ᱠᱚᱯᱮ ᱥᱮ ᱫᱟᱹᱨᱡᱤ ᱢᱮᱱᱟᱜ ᱠᱚᱣᱟ ᱥᱮ ᱵᱟᱝ, ᱟᱨ ᱯᱮ ᱧᱟᱢ ᱞᱮᱠᱚ ᱠᱷᱟᱡ ᱱᱚᱰᱮ ᱤᱧ ᱴᱷᱮᱡ ᱟᱹᱜᱩ ᱠᱚᱯᱮ᱾" ᱟᱫᱚ ᱵᱚᱭᱦᱟ, ᱱᱚᱝᱠᱟᱭ ᱢᱮᱛᱟᱜ ᱠᱚ ᱠᱷᱟᱡ ᱨᱟᱡᱟ ᱨᱮᱱ ᱥᱚᱭᱱᱤᱠ ᱢᱤᱫᱴᱮᱡ ᱫᱟᱹᱨᱡᱤ ᱠᱚ ᱧᱟᱢ ᱠᱮᱫᱮᱭᱟ ᱟᱨ ᱨᱟᱡᱟ ᱴᱷᱮᱡ ᱠᱚ ᱟᱹᱜᱩ ᱠᱮᱫᱮᱭᱟ᱾ ᱟᱫᱚ ᱵᱚᱭᱦᱟ, ᱨᱟᱡᱟ ᱴᱷᱮᱡ ᱠᱚ ᱟᱹᱜᱩ ᱠᱮᱫᱮ ᱠᱷᱟᱡ ᱨᱟᱡᱟ ᱩᱱᱤ ᱫᱟᱹᱨᱡᱤᱭ ᱢᱮᱛᱟᱭ ᱠᱟᱱᱟ, "ᱵᱚᱭᱦᱟ, ᱤᱧᱟᱹᱜ ᱟᱝᱜᱽᱨᱚᱵ ᱨᱮᱭᱟᱜ ᱵᱟᱴᱚᱱ ᱞᱟᱲᱟᱣ ᱠᱟᱱ ᱛᱤᱧᱟᱹ, ᱨᱚᱜ ᱫᱟᱲᱮᱭᱟᱜᱼᱟ ᱥᱮ ᱵᱟᱝ?" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱩᱱ ᱥᱚᱢᱚᱭ ᱫᱟᱹᱨᱡᱤᱭ ᱢᱮᱱᱫᱟ, "ᱨᱟᱡᱟ, ᱱᱚᱣᱟ ᱫᱚ ᱪᱮᱫ ᱠᱟᱛᱷᱟᱢ ᱢᱮᱱᱫᱟ? ᱩᱱᱟᱹᱜ ᱢᱟᱨᱟᱝ ᱫᱟᱹᱨᱡᱤ ᱠᱟᱹᱱᱟᱹᱧ ᱟᱨ ᱵᱮᱡᱟᱭ ᱟᱢᱟᱜ ᱟᱝᱜᱽᱨᱚᱵ ᱨᱮᱭᱟᱜ ᱵᱟᱴᱚᱱ ᱵᱟᱹᱧ ᱨᱚᱜ ᱫᱟᱲᱮᱭᱟᱜ?" ᱟᱫᱚ ᱵᱚᱭᱦᱟ, ᱩᱥᱟᱹᱨᱟ ᱛᱮ ᱩᱱᱤ ᱫᱟᱹᱨᱡᱤ ᱥᱩᱭᱮ ᱛᱩᱫ ᱜᱚᱫ ᱠᱮᱫ ᱛᱟᱭᱟ ᱟᱨ ᱚᱱᱟ ᱨᱮ ᱥᱩᱛᱟᱹᱢᱮ ᱵᱷᱚᱨᱟᱣ ᱜᱚᱫ ᱠᱮᱫᱟ ᱟᱨ ᱨᱟᱡᱟᱣᱟᱜ ᱟᱝᱜᱽᱨᱚᱵ ᱨᱮᱭᱟᱜ ᱵᱟᱴᱚᱱᱮ ᱨᱚᱜ ᱜᱚᱫ ᱠᱟᱜ ᱛᱟᱭᱟ᱾ ᱟᱫᱚ ᱵᱚᱭᱦᱟᱭ ᱨᱚᱜ ᱠᱮᱫ ᱛᱟᱭ ᱠᱷᱟᱡ ᱨᱟᱡᱟ ᱩᱱ ᱥᱚᱢᱚᱭ ᱩᱱᱤ ᱫᱟᱹᱨᱡᱤᱭ ᱢᱮᱛᱟᱭ ᱠᱟᱱᱟ, "ᱵᱚᱭᱦᱟ, ᱨᱚᱜ ᱢᱟᱢ ᱨᱚᱜ ᱠᱟᱜ ᱛᱤᱧ, ᱛᱤᱱᱟᱹᱜ ᱯᱚᱭᱥᱟᱢ ᱦᱟᱛᱟᱣ ᱛᱤᱧᱟᱹ ᱛᱚᱵᱮ?" ᱟᱫᱚ ᱵᱚᱭᱦᱟ, ᱩᱱ ᱥᱚᱢᱚᱭ ᱩᱱᱤ ᱫᱟᱹᱨᱡᱤᱭ ᱢᱮᱱᱫᱟ, "ᱥᱟᱞᱟ, ᱩᱱ ᱢᱟᱨᱟᱝ ᱨᱟᱡᱟ, ᱛᱤᱱᱟᱹᱜ ᱯᱚᱭᱥᱟᱧ ᱠᱚᱭᱮᱭᱟ? ᱟᱨ ᱡᱩᱫᱤ ᱵᱟᱹᱧ ᱦᱟᱛᱟᱣ ᱛᱟᱭᱟ, ᱛᱚᱵᱮ ᱠᱷᱟᱱ ᱨᱟᱡᱟᱭ ᱞᱟᱡᱟ ᱯᱟᱲᱟᱜᱼᱟ᱾ ᱟᱪᱪᱷᱟ, 50 ᱴᱟᱠᱟᱧ ᱦᱟᱛᱟᱣ ᱛᱟᱭᱟ᱾" ᱟᱨᱦᱚᱸᱭ ᱜᱩᱱᱟᱹᱱᱚᱜ ᱠᱟᱱᱟ, "50 ᱴᱟᱠᱟᱧ ᱠᱚᱭᱮᱭᱟ, ᱟᱨᱮ ᱢᱤᱛᱟᱹᱧ ᱠᱷᱟᱡ ᱤᱧ ᱞᱮᱠᱟᱱ ᱦᱚᱲ ᱴᱷᱮᱱ 50 ᱴᱟᱠᱟᱢ ᱦᱟᱛᱟᱣ ᱮᱫᱟ, ᱛᱚᱵᱮ ᱠᱷᱟᱱ ᱮᱴᱟᱜ ᱦᱚᱲ ᱴᱷᱮᱱ ᱫᱚ ᱟᱢ ᱛᱤᱱᱟᱹᱜ ᱮᱢ ᱦᱟᱛᱟᱣ ᱮᱫᱟ? ᱵᱟᱝ, ᱵᱟᱝ, ᱯᱚᱭᱥᱟ ᱫᱚ ᱵᱟᱹᱧ ᱦᱟᱛᱟᱣ ᱛᱟᱭᱟ᱾" ᱟᱫᱚ ᱵᱚᱭᱦᱟ, ᱩᱱᱤ ᱫᱟᱹᱨᱡᱤᱭ ᱜᱚᱴᱟ ᱠᱮᱫᱟ, "ᱨᱟᱡᱟ, ᱟᱡ ᱜᱤᱧ ᱢᱮᱛᱟᱭᱟ, ᱟᱢ ᱠᱩᱥᱤᱛᱮ ᱛᱤᱱᱟᱹᱜ ᱮᱢ ᱤᱢᱟᱹᱧ ᱠᱟᱱᱟ ᱵᱟᱝ, ᱚᱱᱟ ᱨᱮᱜᱮ ᱤᱧ ᱦᱚᱸᱧ ᱠᱩᱥᱤ ᱜᱮᱭᱟ᱾" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ ᱨᱟᱡᱟᱭ ᱟᱥ ᱯᱟᱥᱟᱣ ᱮᱱᱟ, ᱢᱮᱱᱫᱟᱭ, "ᱨᱚᱜ ᱢᱟᱧ ᱨᱚᱜ ᱦᱚᱪᱚ ᱠᱮᱫᱮ, ᱛᱤᱱᱟᱹᱜ ᱯᱚᱭᱥᱟᱧ ᱮᱢᱟᱭᱟ?" ᱟᱫᱚ ᱵᱚᱭᱦᱟ, ᱩᱱᱤ ᱨᱟᱡᱟ ᱠᱩᱥᱤᱛᱮ ᱮᱠᱟᱞ ᱩᱱᱤ ᱫᱟᱹᱨᱡᱤ 50,000 ᱮᱢᱟᱣᱟᱫᱮᱭᱟ᱾ ᱟᱫᱚ ᱵᱚᱱ ᱧᱮᱞ ᱠᱮᱭᱟ ᱵᱚᱭᱦᱟ, ᱡᱟᱦᱟᱸ ᱩᱱᱤ ᱫᱟᱹᱨᱡᱤ 50 ᱴᱟᱠᱟᱭ ᱠᱷᱚᱡᱚᱜ ᱠᱟᱱ ᱛᱟᱦᱮᱱᱟ ᱵᱟᱝ, ᱚᱱᱟ ᱡᱟᱭᱜᱟ ᱨᱮ 50,000 ᱮᱢᱟᱣᱟᱫᱮᱭᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱢᱚᱡᱟᱜ ᱠᱟᱹᱢᱤ ᱛᱮᱜᱮ ᱛᱟᱦᱮᱱ ᱢᱮ, ᱫᱷᱚᱱ ᱟᱨ ᱫᱚᱞᱚᱛ ᱞᱟᱹᱜᱤᱫ ᱫᱚ ᱟᱞᱚᱢ ᱪᱤᱱᱛᱟᱹᱜᱼᱟ᱾ ᱵᱚᱭᱦᱟ, ᱡᱩᱫᱤ ᱟᱢ ᱢᱚᱡᱟᱜ ᱠᱟᱹᱢᱤ ᱛᱮᱜᱮᱢ ᱛᱟᱦᱮᱱᱟ ᱵᱟᱝ, ᱛᱚᱵᱮ ᱠᱷᱟᱱ ᱫᱷᱚᱱ ᱟᱨ ᱫᱚᱞᱚᱛ ᱫᱚ ᱟᱡ ᱛᱮᱜᱮ ᱦᱤᱡᱩᱜᱼᱟ᱾ ᱚᱱᱟ ᱛᱮᱠᱚ ᱢᱮᱱ ᱠᱟᱜᱼᱟ ᱵᱚᱭᱦᱟ, "ᱵᱤᱱ ᱢᱟᱸᱜᱮ ᱢᱚᱛᱤ ᱢᱤᱞᱮ, ᱢᱟᱸᱜᱮ ᱢᱤᱞᱮ ᱱᱟ ᱵᱷᱤᱠ᱾" ᱵᱚᱭᱦᱟ, ᱚᱱᱟᱛᱮ ᱟᱢ ᱢᱚᱡᱟᱜ ᱠᱟᱹᱢᱤ ᱛᱮᱜᱮ ᱛᱟᱦᱮᱱ ᱢᱮ, ᱫᱷᱚᱱ ᱟᱨ ᱫᱚᱞᱚᱛ ᱨᱮᱭᱟᱜ ᱫᱚ ᱟᱞᱚᱢ ᱪᱤᱱᱛᱟᱹᱜᱼᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ, ᱪᱮᱫᱟᱜ ᱥᱮ ᱟᱨ ᱵᱟᱠᱷᱟᱡ ᱫᱚᱦᱲᱟ ᱵᱟᱞᱟᱝ ᱧᱟᱯᱟᱢᱟ᱾ ᱵᱚᱭᱦᱟ, ᱚᱱᱟᱛᱮ ᱩᱥᱟᱹᱨᱟ ᱛᱮ ᱥᱟᱵᱥᱠᱨᱟᱭᱤᱵ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾